ᱚᱱᱟ ᱥᱟᱶᱛᱮ ᱱᱤᱛᱚᱜ ᱡᱟᱦᱟᱸ ᱚᱱᱟ ᱰᱟᱵᱩᱝ ᱥᱮ ᱪᱷᱟᱯᱚᱞ ᱥᱮ ᱪᱷᱟᱯᱨᱤ, ᱦᱚᱸᱜᱼᱚᱭ ᱱᱚᱣᱟ ᱠᱚᱨᱮ ᱜᱮ ᱥᱤᱢᱤᱛ ᱵᱟᱹᱪᱩᱜ ᱟᱠᱟᱫᱟ᱾ ᱱᱚᱣᱟ ᱧᱮᱞᱚᱜ ᱠᱟᱱᱟ ᱡᱟᱦᱟᱸ ᱫᱚ ᱵᱟᱯᱞᱟ ᱚᱲᱟᱜ ᱨᱮ ᱛᱩᱢᱫᱟᱜ ᱴᱟᱢᱟᱠ ᱰᱷᱤᱞᱟᱹᱣ ᱠᱟᱛᱮᱫ ᱰᱤᱡᱮ ᱜᱮ ᱟᱲᱟᱜ ᱠᱟᱛᱮᱫ ᱠᱚ ᱫᱚᱱ ᱵᱟᱲᱟᱭ ᱫᱟᱠᱚ᱾ ᱮᱱᱠᱷᱟᱱ ᱱᱚᱣᱟ ᱛᱤᱱᱟᱹᱜ ᱴᱟ ᱡᱚᱛᱷᱟᱛᱚᱜ ᱠᱟᱱᱟ ᱵᱟᱯᱞᱟ ᱵᱷᱟᱸᱰᱟᱱ ᱠᱚᱨᱮ? ᱱᱚᱣᱟ ᱠᱚᱨᱮ ᱫᱚ ᱟᱥᱚᱞᱮ ᱪᱤᱠᱟᱹᱜ ᱠᱟᱱᱟ, ᱟᱵᱚ ᱥᱚᱢᱟᱡᱽ ᱢᱤᱫ ᱠᱟᱞᱤᱱ ᱡᱚᱠᱷᱚᱱ ᱱᱚᱣᱟ ᱟᱵᱚᱣᱟᱜ ᱥᱚᱢᱟᱡᱽ ᱵᱮᱱᱟᱣ ᱨᱟᱠᱟᱵ ᱞᱮᱱᱟ, ᱩᱱ ᱥᱚᱢᱚᱭ ᱫᱚ ᱟᱹᱰᱤ ᱩᱫᱟᱨ ᱢᱟᱱᱚᱥᱤᱠᱚᱛᱟ ᱟᱛᱮ ᱠᱚ ᱵᱮᱱᱟᱣ ᱞᱮᱱᱟ᱾ ᱢᱮᱱᱠᱷᱟᱱ ᱛᱤᱦᱤᱧ ᱱᱚᱣᱟ ᱥᱚᱢᱟᱡᱽ ᱨᱮ ᱡᱟᱦᱟᱸ ᱱᱚᱣᱟ ᱵᱟᱹᱲᱤᱡ ᱚᱨᱥᱚᱝ ᱵᱚᱞᱚᱜ ᱠᱟᱱᱟ, ᱱᱚᱣᱟ ᱨᱩᱠᱷᱟᱹᱣ ᱞᱟᱹᱜᱤᱫ ᱛᱮᱫᱚ ᱥᱚᱢᱟᱡᱽ ᱯᱚᱨᱤᱠᱟᱴᱷᱟᱢᱳ ᱦᱚᱸ ᱠᱤᱪᱷᱩ ᱯᱚᱨᱤᱵᱚᱨᱛᱚᱱ ᱨᱮᱱᱟᱜ ᱫᱚᱨᱠᱟᱨ ᱢᱮᱱᱟᱜᱼᱟ᱾ ᱫᱚᱨᱠᱟᱨ ᱢᱟᱱᱮ ᱱᱚᱣᱟ, ᱡᱟᱦᱟᱸ ᱨᱮᱜᱮ ᱱᱚᱣᱟ ᱠᱚ ᱦᱩᱭᱩᱜᱼᱟ, ᱚᱸᱰᱮ ᱚᱱᱟ ᱠᱚ ᱵᱚᱭᱠᱚᱴᱟ᱾ ᱚᱱᱟ ᱟᱛᱳ ᱢᱚᱬᱮ ᱢᱟᱹᱞᱤᱠ ᱠᱚ ᱡᱩᱫᱤ ᱚᱱᱟ ᱠᱚ ᱵᱚᱭᱠᱚᱴᱟ, ᱵᱟᱠᱚ ᱪᱷᱟᱢᱰᱟ ᱢᱟᱰᱣᱟᱭᱟ, ᱚᱸᱰᱮ ᱵᱟᱠᱚ ᱥᱟᱹᱠᱷᱤ ᱥᱚᱵᱷᱟᱣᱟᱜᱼᱟ, ᱛᱟᱦᱚᱞᱮ ᱠᱷᱟᱱ ᱜᱮ ᱦᱳᱭᱛᱳ ᱫᱷᱤᱨᱮ ᱫᱷᱤᱨᱮ ᱱᱚᱣᱟ ᱰᱤᱡᱮ ᱰᱟᱵᱩᱝ, ᱪᱷᱟᱯᱚᱞ ᱮᱢᱟᱱ ᱠᱚᱠᱚ ᱵᱚᱱᱫᱚ ᱫᱟᱲᱮᱭᱟᱜᱼᱟ᱾ ᱦᱮᱸ, ᱪᱟᱹᱞᱩ ᱫᱟᱲᱮᱭᱟᱜᱼᱟ᱾ ᱪᱮᱫ ᱞᱮᱠᱟ ᱪᱟᱹᱞᱩᱜᱼᱟ? ᱦᱳᱭᱛᱳ ᱢᱚᱱᱮ ᱠᱟᱜ ᱢᱮ ᱛᱤᱠᱤᱱ ᱵᱮᱲᱟ, ᱛᱤᱦᱤᱧ ᱛᱤᱠᱤᱱ ᱵᱮᱲᱟ, ᱦᱚᱞᱟ ᱠᱚ ᱪᱷᱟᱢᱰᱟᱣ ᱠᱟᱫᱟ, ᱛᱤᱦᱤᱧ ᱛᱤᱠᱤᱱ ᱵᱮᱲᱟ ᱫᱚᱝ ᱵᱟᱠᱚ ᱮᱱᱮᱡ ᱠᱟᱱᱟ, ᱫᱚᱝ ᱵᱟᱝ ᱮᱱᱮᱡ ᱥᱚᱢᱚᱭ ᱦᱳᱭᱛᱳ ᱵᱚᱠᱥ ᱵᱟᱡᱟᱣ ᱫᱟᱲᱮᱭᱟᱜᱼᱟ᱾ ᱢᱮᱱᱠᱷᱟᱱ ᱟᱵᱚᱣᱟᱜ ᱡᱟᱦᱟᱸ ᱡᱟᱦᱟᱸ ᱚᱠᱛᱚ ᱨᱮ ᱮᱱᱮᱡ ᱥᱮᱨᱮᱧ ᱨᱮᱱᱟᱜ ᱫᱚᱨᱠᱟᱨ, ᱱᱤᱛᱚᱜ ᱡᱩᱫᱤ ᱠᱚ ᱫᱟᱨᱟᱢ ᱫᱟᱜ ᱮᱫ ᱠᱚᱣᱟ, ᱱᱤᱛ ᱡᱩᱫᱤ ᱰᱟᱵᱩᱝ ᱵᱟᱡᱟᱜᱼᱟ, ᱱᱚᱣᱟ ᱫᱚ ᱵᱟᱝ ᱴᱷᱤᱠ᱾ ᱱᱤᱛᱚᱜ ᱡᱩᱫᱤ ᱵᱟᱸᱫᱟᱱᱤ ᱠᱚ ᱫᱩᱲᱩᱵ ᱠᱟᱜ ᱠᱚᱣᱟ, ᱱᱤᱛᱚᱜ ᱡᱩᱫᱤ ᱰᱟᱵᱩᱝ ᱵᱟᱡᱟᱜᱼᱟ, ᱛᱟᱦᱚᱞᱮ ᱱᱚᱣᱟ ᱫᱚ ᱵᱟᱝ ᱴᱷᱤᱠ᱾ ᱱᱤᱛᱚᱜ ᱡᱩᱫᱤ ᱜᱩᱲ ᱫᱟᱜ ᱠᱚ ᱟᱡᱚᱭᱮᱫ ᱠᱚᱣᱟ, ᱱᱤᱛᱚᱜ ᱰᱟᱵᱩᱝ ᱵᱟᱡᱟᱜᱼᱟ, ᱱᱚᱣᱟ ᱫᱚ ᱵᱟᱝ ᱴᱷᱤᱠ᱾ ᱡᱟᱦᱟᱸ ᱴᱷᱤᱠ, ᱚᱱᱟ ᱫᱚ ᱴᱷᱤᱠᱟᱹᱱ ᱠᱚ ᱦᱩᱭᱩᱜᱼᱟ ᱚᱱᱟ ᱚᱲᱟᱜ ᱨᱮᱱ ᱦᱚᱲ ᱠᱚᱜᱮ᱾ ᱟᱥᱚᱞᱮ ᱥᱚᱢᱚᱥᱥᱟ ᱫᱚ ᱪᱮᱫ ᱞᱮᱠᱟ ᱦᱩᱭ ᱠᱟᱱᱟ, ᱟᱵᱚ ᱥᱚᱢᱟᱡᱽ ᱨᱮᱱ ᱠᱤᱪᱷᱩ ᱚᱝᱥᱚ ᱡᱟᱦᱟᱸᱭ ᱚᱞᱚᱜ ᱯᱟᱲᱦᱟᱣ ᱵᱟᱠᱚ ᱵᱟᱲᱟᱭᱟ ᱟᱨ ᱟᱠᱚᱨᱮᱱ ᱜᱤᱫᱟᱹᱨ ᱯᱤᱫᱟᱹᱨ ᱠᱚ ᱦᱟᱞᱮ ᱚᱞᱚᱜ ᱯᱟᱲᱦᱟᱣ ᱠᱚ ᱥᱮᱬᱟᱭᱮᱫ ᱛᱟᱠᱚᱣᱟ ᱠᱤᱝᱵᱟ ᱪᱟᱹᱠᱨᱤ ᱵᱟᱹᱠᱨᱤ ᱠᱚ ᱧᱟᱢ ᱜᱚᱫ ᱟᱠᱟᱫ ᱛᱟᱠᱚᱣᱟ, ᱥᱚᱵ ᱛᱷᱮᱠᱮ ᱵᱮᱥᱤ ᱥᱚᱢᱚᱥᱥᱟ ᱫᱚ ᱩᱱᱠᱩ ᱴᱷᱮᱱ᱾ ᱮᱸᱜᱟ ᱟᱯᱟ ᱚᱞᱚᱜ ᱯᱟᱲᱦᱟᱣ ᱵᱟᱠᱚ ᱵᱟᱲᱟᱭᱟ, ᱜᱤᱫᱽᱨᱟᱹ ᱪᱮᱛᱟᱱ ᱩᱱᱤ ᱠᱟᱛᱷᱟ ᱵᱟᱭ ᱞᱟᱹᱭ ᱫᱟᱲᱮᱭᱟᱜᱼᱟ, ᱟᱡᱨᱮᱱ ᱜᱤᱫᱽᱨᱟᱹ ᱡᱟᱦᱟᱸᱭ ᱠᱚᱨᱟᱣ ᱞᱟᱹᱜᱤᱫᱚᱜ ᱠᱟᱱᱟ ᱚᱱᱟ ᱠᱚ ᱠᱚᱨᱟᱣ ᱮᱫᱟ᱾ ᱢᱮᱱᱠᱷᱟᱱ ᱡᱟᱦᱟᱸᱭ ᱠᱚ ᱯᱚᱨᱤᱵᱟᱨ ᱨᱮ ᱢᱤᱱᱤᱢᱟᱢ ᱢᱤᱫᱴᱟᱝ ᱥᱳᱥᱟᱞ ᱮᱰᱩᱠᱮᱥᱚᱱ ᱢᱮᱱᱟᱜ ᱟᱠᱟᱫ ᱛᱟᱠᱚᱣᱟ, ᱩᱱᱠᱩ ᱫᱚ ᱱᱚᱣᱟ ᱠᱷᱚᱱ ᱵᱤᱨᱚᱛᱚ ᱢᱮᱱᱟᱜ ᱠᱚᱣᱟ᱾ ᱱᱚᱣᱟ ᱫᱚ ᱤᱧ ᱢᱟᱱᱮ ᱡᱳᱨ ᱠᱟᱛᱮ ᱤᱧ ᱞᱟᱹᱭ ᱫᱟᱲᱮᱭᱟᱜᱼᱟ᱾ ᱟᱞᱮ ᱵᱟᱡᱟᱨ ᱥᱟᱦᱟᱨ ᱨᱮ ᱟᱭᱢᱟ ᱦᱚᱲ ᱠᱚ ᱵᱤᱦᱟᱹ ᱵᱟᱯᱞᱟᱜᱼᱟ, ᱠᱤᱱᱛᱩ ᱱᱤᱛ ᱦᱚᱸ ᱟᱵᱚ ᱢᱟᱱᱮ ᱰᱚᱢ ᱟᱛᱮᱫ ᱜᱮ, ᱰᱷᱟᱠ ᱨᱟᱦᱟᱲ ᱟᱛᱮᱫ ᱜᱮ ᱱᱤᱛ ᱦᱚᱸᱠᱚ ᱵᱟᱯᱞᱟᱜ ᱠᱟᱱᱟ᱾ ᱛᱟᱨ ᱢᱟᱱᱮ ᱠᱤ ᱡᱚᱛᱚ ᱠᱚ ᱵᱚᱦᱚᱭ ᱪᱟᱵᱟᱭᱮᱱᱟ? ᱱᱚᱝᱠᱟ ᱫᱚ ᱵᱟᱝ ᱠᱟᱱᱟ᱾ ᱟᱛᱳ ᱚᱲᱟᱜ ᱨᱮᱦᱚᱸ ᱵᱚᱦᱩ ᱦᱚᱲᱤᱧ ᱧᱮᱞ ᱟᱠᱟᱫ ᱠᱚᱣᱟ, ᱵᱚᱦᱩ ᱚᱲᱟᱜ ᱨᱤᱧ ᱥᱮᱱ ᱟᱠᱟᱱᱟ ᱵᱷᱚᱡᱽ ᱡᱚᱢ ᱠᱚ, ᱧᱮᱞ ᱟᱠᱟᱫ ᱠᱚᱣᱟᱹᱧ ᱱᱤᱛ ᱦᱚᱸ ᱰᱷᱟᱠ ᱨᱟᱦᱟᱲ ᱟᱛᱮᱫ ᱠᱚ ᱵᱟᱯᱞᱟᱜ ᱠᱟᱱᱟ᱾ ᱠᱤᱱᱛᱩ ᱟᱵᱟᱨ ᱢᱤᱫ ᱵᱟᱨ ᱚᱲᱟᱜ ᱢᱮᱱᱟᱜ ᱠᱚᱣᱟ ᱡᱟᱦᱟᱸᱭ ᱠᱚᱫᱚ ᱥᱚᱫᱽᱫᱚ ᱵᱟᱠᱚ ᱢᱮᱱᱟ ᱡᱮ ᱟᱪᱠᱟ ᱢᱤᱫᱴᱟᱝ ᱧᱟᱢ, ᱟᱪᱠᱟ ᱧᱟᱢ ᱢᱟᱱᱮ ᱪᱮᱫ ᱞᱮᱠᱟ, ᱦᱚᱭᱛᱳ ᱟᱪᱠᱟ ᱢᱤᱫᱴᱮᱱ ᱡᱮᱱᱟᱨᱮᱥᱚᱱ ᱨᱮ ᱟᱪᱠᱟ ᱚᱞᱚᱜ ᱯᱟᱲᱦᱟᱣ ᱠᱚ ᱥᱮᱬᱟ ᱜᱚᱫ ᱠᱮᱫ ᱛᱟᱠᱚᱣᱟ, ᱪᱟᱹᱠᱨᱤ ᱵᱟᱹᱠᱨᱤ ᱠᱚ ᱧᱟᱢ ᱜᱚᱫ ᱠᱟᱫᱟ, ᱴᱟᱠᱟ ᱯᱚᱭᱥᱟ ᱦᱮᱡ ᱜᱚᱫ ᱠᱟᱱᱟ, ᱛᱟᱦᱞᱮ ᱚᱱᱟ ᱚᱠᱟᱨᱮ ᱠᱷᱚᱨᱚᱪᱟ, ᱚᱱᱟ ᱠᱷᱚᱨᱚᱪ ᱨᱮᱱᱟᱜ ᱡᱟᱭᱜᱟ ᱵᱟᱝ ᱧᱟᱢᱛᱮ ᱫᱮᱱ ᱦᱟᱱᱠᱟᱭ ᱢᱮ, ᱫᱮᱱ ᱱᱟᱝᱠᱟᱭ ᱢᱮ, ᱟᱫᱚ ᱥᱚᱢᱟᱡᱽ ᱨᱟᱯᱟᱜᱚᱜ, ᱥᱚᱢᱟᱡᱽ ᱰᱩᱵᱩᱡᱚᱜ, ᱥᱚᱢᱟᱡᱽ ᱵᱩᱦᱮᱞᱚᱜ ᱛᱟᱢ, ᱚᱱᱟ ᱨᱮᱱᱟᱜ ᱩᱱᱠᱩ ᱫᱷᱟᱨ ᱵᱟᱠᱚ ᱫᱷᱟᱨᱟ᱾ ᱟᱫᱚ ᱱᱚᱣᱟ ᱨᱮᱫᱚ ᱢᱤᱫᱴᱟᱝ ᱜᱮ ᱦᱚᱨ ᱛᱟᱦᱮᱸ ᱫᱟᱲᱮᱭᱟᱜᱼᱟ, ᱢᱟᱹᱡᱷᱤ ᱠᱚ ᱡᱟᱦᱟᱸᱭ ᱢᱮᱱᱟᱜ ᱠᱚ ᱛᱟᱵᱚᱱᱟ, ᱩᱱᱠᱩ ᱢᱟᱹᱡᱷᱤ ᱠᱚ ᱡᱩᱫᱤ ᱟᱨ ᱮᱠᱴᱩ ᱥᱴᱨᱚᱝ ᱥᱴᱮᱯ ᱠᱚ ᱦᱟᱛᱟᱣᱟ, ᱟᱛᱳ ᱢᱚᱬᱮ ᱢᱟᱹᱞᱤᱠ ᱥᱴᱨᱚᱝ ᱥᱴᱮᱯ ᱠᱚ ᱦᱟᱛᱟᱣᱟ, ᱛᱟᱦᱞᱮ ᱠᱷᱟᱱ ᱜᱮ ᱦᱚᱭᱛᱳ ᱱᱚᱣᱟ ᱵᱚᱱᱫᱚ ᱫᱟᱲᱮᱭᱟᱜᱼᱟ, ᱵᱟᱝᱠᱷᱟᱱ ᱫᱚ ᱠᱮ ᱡᱟᱱᱮᱨ ᱠᱚᱛᱷᱟ᱾ ᱮᱠᱟᱞ, ᱮᱱᱠᱷᱟᱱ ᱦᱚᱸᱜᱼᱚᱭ ᱱᱚᱣᱟ ᱡᱟᱦᱟᱸ ᱪᱷᱟᱯᱚᱞ ᱥᱮ ᱰᱟᱵᱩᱝ ᱥᱮ ᱪᱷᱟᱯᱨᱤ ᱮᱱᱮᱡ ᱠᱚ ᱟᱥᱛᱮ ᱟᱥᱛᱮ ᱛᱮ ᱡᱟᱦᱟᱸ ᱞᱮᱠᱟ ᱰᱮᱵᱷᱞᱚᱯ ᱤᱫᱤᱜ ᱠᱟᱱᱟ, ᱟᱵᱚᱱᱟᱜ ᱡᱟᱦᱟᱸ ᱛᱩᱢᱫᱟᱜ ᱴᱟᱢᱟᱠ ᱟᱥᱛᱮ ᱟᱥᱛᱮ ᱛᱮ ᱫᱟᱯᱟᱞ ᱤᱫᱤᱜ ᱠᱟᱱᱟ, ᱮᱱᱠᱷᱟᱱ ᱦᱟᱯᱮᱱ ᱫᱟᱨᱟᱢ ᱨᱮ ᱡᱩᱫᱤ ᱦᱚᱸᱜᱼᱚᱭ ᱱᱚᱝᱠᱟ ᱜᱮ ᱧᱮᱞᱚᱜᱼᱟ, ᱮᱱᱠᱷᱟᱱ ᱦᱟᱯᱮᱱ ᱫᱟᱨᱟᱢ ᱚᱠᱟ ᱞᱮᱠᱟᱱᱟᱜ ᱰᱟᱦᱟᱨ ᱟᱵᱚ ᱛᱟᱞᱟᱨᱮ ᱥᱟᱢᱟᱝ ᱨᱮ ᱦᱤᱡᱩᱜ ᱠᱟᱱᱟ? ᱥᱟᱢᱟᱝ ᱨᱮ ᱦᱤᱡᱩᱜ ᱨᱮᱱᱟᱜ ᱫᱚ ᱪᱮᱫ ᱦᱚᱸ ᱵᱟᱹᱱᱩᱜᱼᱟ, ᱚᱥᱛᱤᱛᱛᱚ ᱵᱤᱞᱤᱱᱚᱜ ᱛᱟᱵᱚᱱᱟ᱾ ᱢᱤᱫ ᱠᱟᱞᱤᱱ ᱵᱚᱱ ᱟᱸᱡᱚᱢ ᱵᱟᱲᱟᱭᱟ ᱰᱟᱭᱱᱳᱥᱚᱨᱥ ᱠᱚ ᱛᱟᱦᱮᱸ ᱠᱟᱱᱟ, ᱢᱤᱫ ᱠᱟᱞᱤᱱ ᱦᱚᱭᱛᱳ ᱟᱵᱚ ᱦᱚᱸᱵᱚᱱ ᱟᱸᱡᱚᱢᱟ ᱤᱛᱤᱦᱟᱥ ᱨᱮᱱᱟᱜ ᱥᱟᱠᱟᱢ ᱨᱮ ᱥᱟᱱᱛᱟᱲ ᱢᱮᱱᱛᱮ ᱢᱤᱫᱴᱮᱡ ᱡᱟᱹᱛᱤ ᱠᱚ ᱛᱟᱦᱮᱸ ᱠᱟᱱᱟ, ᱡᱟᱦᱟᱸᱭ ᱡᱟᱹᱛᱤ ᱫᱚ ᱟᱹᱰᱤ ᱢᱟᱨᱟᱝ ᱡᱟᱹᱛᱤ ᱠᱚ ᱛᱟᱦᱮᱸ ᱠᱟᱱᱟ, ᱡᱟᱦᱟᱸᱭ ᱡᱟᱹᱛᱤ ᱫᱚ ᱵᱤᱜᱽᱜᱟᱱ ᱵᱷᱤᱛᱛᱤᱠ ᱛᱮ ᱡᱟᱹᱛᱤ ᱠᱚ ᱛᱟᱦᱮᱸ ᱠᱟᱱᱟ, ᱡᱟᱦᱟᱸᱭ ᱡᱟᱹᱛᱤ ᱫᱚ ᱟᱹᱰᱤ ᱥᱩᱥᱤᱠᱠᱷᱤᱛᱚ ᱮᱵᱚᱝ ᱟᱹᱰᱤ ᱢᱟᱱᱮ ᱵᱷᱚᱫᱨᱚ ᱢᱤᱫᱴᱮᱱ ᱡᱟᱹᱛᱤ ᱠᱚ ᱛᱟᱦᱮᱸ ᱠᱟᱱᱟ, ᱩᱱᱠᱩ ᱡᱟᱹᱛᱤ ᱠᱚ ᱢᱮᱥ ᱪᱟᱵᱟᱜᱼᱟ, ᱱᱟᱣᱟ ᱡᱟᱹᱛᱤ ᱠᱚ ᱡᱚᱱᱢᱚᱜᱼᱟ, ᱡᱟᱦᱟᱸᱭ ᱡᱟᱹᱛᱤ ᱫᱚ ᱫᱚᱝ ᱞᱟᱜᱽᱲᱮ ᱵᱟᱫ ᱠᱟᱛᱮ ᱪᱷᱟᱯᱚᱞ ᱰᱤᱡᱮ ᱨᱮᱠᱚ ᱢᱟᱛᱟᱣ ᱛᱟᱦᱮᱱᱟ᱾ ᱟᱫᱚ ᱪᱮᱫ ᱮᱢ ᱪᱤᱠᱟ ᱫᱟᱲᱮᱭᱟᱜᱼᱟ ᱱᱚᱣᱟ ᱫᱚ? ᱱᱚᱣᱟ ᱫᱚ ᱮᱠᱢᱟᱛᱨᱚ ᱤᱧ ᱮᱱᱦᱤᱞᱳᱜ ᱠᱷᱚᱱ ᱵᱟᱨ ᱵᱟᱨ ᱢᱤᱫᱴᱮᱱ ᱠᱟᱛᱷᱟᱧ ᱞᱟᱹᱭ ᱟᱹᱜᱩᱭᱮᱫᱟ, ᱢᱟᱱᱮ ᱟᱹᱰᱤ ᱥᱮᱫᱟᱭ ᱠᱷᱚᱱ ᱜᱤᱧ ᱞᱟᱹᱭᱮᱫ ᱛᱟᱦᱮᱱᱟ, ᱡᱟᱦᱟᱸ ᱥᱳᱥᱟᱭᱴᱤ ᱨᱮ ᱥᱳᱥᱟᱞ ᱮᱰᱩᱠᱮᱥᱚᱱ ᱵᱟᱝ ᱛᱟᱦᱮᱱᱟ, ᱚᱱᱟ ᱥᱳᱥᱟᱭᱴᱤ ᱰᱩᱵᱩᱡᱚᱜ ᱛᱮ ᱥᱮ ᱚᱱᱟ ᱜᱷᱟᱨᱚᱸᱡᱽ ᱰᱩᱵᱩᱡᱚᱜ ᱛᱮ ᱚᱠᱛᱚ ᱫᱚ ᱵᱮᱥᱤ ᱵᱟᱭ ᱦᱟᱛᱟᱣᱟ᱾ ᱪᱮᱫᱟᱜ ᱱᱚ ᱮᱰᱩᱠᱮᱥᱚᱱ ᱢᱤᱫᱴᱮᱱ ᱱᱚᱝᱠᱟᱱ ᱡᱤᱱᱤᱥ ᱠᱟᱱᱟ ᱡᱮ ᱤᱧᱟᱹᱜ ᱠᱟᱜᱚᱡᱽ ᱨᱮ ᱰᱤᱜᱽᱨᱤ ᱛᱟᱦᱮᱸ ᱞᱮᱱᱠᱷᱟᱱ ᱜᱮ ᱮᱰᱩᱠᱮᱥᱚᱱ ᱱᱚᱝᱠᱟ ᱢᱟ ᱵᱟᱝ ᱠᱟᱱᱟ᱾ ᱥᱳᱥᱟᱞ ᱮᱰᱩᱠᱮᱥᱚᱱ ᱦᱩᱭᱩᱜ ᱠᱟᱱᱟ ᱯᱷᱟᱥᱴ᱾ ᱥᱳᱥᱟᱞ ᱮᱰᱩᱠᱮᱥᱚᱱ ᱡᱩᱫᱤ ᱵᱟᱝ ᱛᱟᱦᱮᱱᱟ, ᱛᱟᱦᱚᱞᱮ ᱠᱷᱟᱱ ᱢᱤᱫᱴᱮᱱ ᱡᱟᱹᱛᱤ ᱰᱩᱵᱩᱡ ᱛᱮ, ᱮᱴᱟᱜ ᱡᱟᱹᱛᱤ ᱪᱮᱫᱟᱜ ᱱᱩᱱᱟᱹᱜ ᱥᱩᱥᱤᱠᱠᱷᱤᱛᱚ ᱟᱨ ᱥᱩᱥᱚᱵᱷᱚ, ᱥᱩᱥᱨᱤᱝᱠᱷᱚᱞ ᱮᱴᱟᱜ ᱡᱟᱹᱛᱤ ᱪᱮᱫᱟᱜ ᱵᱟᱹᱱᱩᱜ ᱠᱚᱣᱟ? ᱢᱤᱫᱴᱮᱱ ᱜᱮ ᱠᱟᱨᱚᱱ, ᱩᱱᱠᱩᱣᱟᱜ ᱥᱳᱥᱟᱞ ᱮᱰᱩᱠᱮᱥᱚᱱ ᱵᱟᱹᱱᱩᱜᱼᱟ᱾ ᱟᱵᱚᱣᱟᱜ ᱥᱳᱥᱟᱞ ᱮᱰᱩᱠᱮᱥᱚᱱ ᱨᱮ ᱱᱩᱱᱟᱹᱜ ᱯᱚᱭᱮᱱᱴ ᱢᱮᱱᱟᱜ ᱛᱟᱵᱚᱱᱟ ᱡᱮ ᱡᱟᱦᱟᱸ ᱫᱚ ᱮᱠᱫᱚᱢ ᱠᱷᱩᱫᱨᱟᱛᱤ ᱠᱷᱩᱫᱨᱚ, ᱢᱤᱫ ᱠᱟᱹᱴᱤᱡ ᱠᱷᱚᱱ, ᱢᱟᱱᱮ ᱢᱤᱫᱴᱟᱝ ᱠᱟᱹᱴᱤᱡ ᱠᱟᱹᱴᱤᱡ ᱚᱝᱥᱚ ᱠᱷᱚᱱ ᱡᱩᱫᱤᱢ ᱠᱚᱭᱚᱜ ᱨᱟᱠᱟᱵᱟ, ᱥᱮᱢ ᱧᱮᱞ ᱟᱹᱜᱩᱭᱟ, ᱥᱮᱢ ᱯᱷᱚᱞᱳ ᱟᱯᱟ, ᱛᱟᱦᱞᱮ ᱠᱷᱟᱱ ᱢᱮᱱᱟ ᱡᱮ ᱟᱞᱮ ᱛᱤᱱᱟᱹᱜ ᱥᱩᱥᱤᱠᱠᱷᱤᱛᱚ ᱟᱨ ᱥᱩᱥᱚᱵᱷᱚ ᱡᱟᱹᱛᱤ ᱠᱟᱱᱟᱞᱮ᱾ ᱧᱮᱞ ᱢᱮ, ᱟᱵᱚ ᱠᱷᱩᱵ ᱥᱤᱢᱯᱤᱞ ᱠᱟᱛᱷᱟ, ᱡᱚᱱᱚᱜ ᱵᱟᱠᱚ ᱞᱮᱵᱮᱫ ᱛᱟᱵᱚᱱᱟ, ᱵᱟᱠᱚ ᱴᱟᱸᱰᱟ ᱯᱟᱨᱚᱢᱟ, ᱜᱟᱸᱰᱚ ᱵᱟᱠᱚ ᱩᱞᱴᱟᱹᱣ ᱫᱚᱦᱚ ᱠᱟᱜᱼᱟ᱾ ᱮᱠᱫᱚᱢ ᱠᱷᱩᱵ ᱥᱤᱢᱯᱤᱞ ᱡᱤᱱᱤᱥ᱾ ᱡᱟᱦᱟᱸᱭ ᱯᱮᱲᱟᱭ ᱦᱮᱡ ᱮᱱᱟ, ᱡᱚᱱᱚᱜ ᱠᱚ ᱫᱚᱦᱚ ᱠᱟᱜ ᱜᱮ, ᱵᱟᱠᱚ ᱥᱟᱵᱟ᱾ ᱱᱚᱣᱟ ᱠᱚᱫᱚ ᱥᱳᱥᱟᱞ ᱮᱰᱩᱠᱮᱥᱚᱱ᱾ ᱢᱮᱱᱠᱷᱟᱱ ᱮᱴᱟᱜ ᱡᱟᱦᱟᱸᱭ ᱡᱟᱹᱛᱤ ᱢᱮᱱᱟᱜ ᱠᱚᱣᱟ ᱟᱵᱚ ᱵᱟᱫ ᱫᱤᱭᱮ, ᱩᱱᱠᱩ ᱫᱚ ᱡᱚᱱᱚᱜ ᱢᱤᱫᱴᱮᱱ ᱜᱚᱜᱚ ᱦᱚᱲᱮ ᱥᱟᱵ ᱟᱠᱟᱫ ᱠᱷᱟᱡ ᱥᱟᱵ ᱮ ᱜᱮ, ᱡᱚᱜ ᱟᱠᱟᱫ ᱠᱷᱟᱱᱮ ᱡᱚᱜ ᱮ ᱜᱮ᱾ ᱢᱤᱫ ᱦᱚᱲ ᱩᱰᱩᱠ ᱪᱟᱞᱟᱜ ᱠᱟᱱᱟ, ᱩᱱ ᱥᱚᱢᱚᱭ ᱵᱟᱠᱚ ᱡᱚᱜ ᱛᱟᱵᱚᱱᱟ᱾ ᱥᱟᱢᱟᱱᱱᱚ ᱢᱤᱫᱴᱮᱱ ᱵᱮᱯᱟᱨ, ᱦᱩᱲᱩ ᱠᱚ ᱡᱚᱠᱷᱚᱱ ᱵᱚᱱ ᱦᱟᱹᱨ ᱜᱟᱫᱟᱭᱟ, ᱩᱱ ᱥᱚᱢᱚᱭ ᱵᱟᱵᱚᱱ ᱛᱷᱟᱭᱚᱭᱟ᱾ ᱟᱫᱚ ᱩᱱ ᱥᱚᱢᱚᱭ ᱵᱟᱹᱭ ᱵᱟᱹᱭ ᱛᱮᱠᱚ ᱡᱚᱫ ᱮᱱ ᱜᱮ᱾ ᱢᱮᱱᱠᱷᱟᱱ ᱟᱵᱚ ᱦᱚᱸ ᱛᱤᱦᱤᱧ ᱡᱩᱫᱟᱹ ᱞᱮᱠᱟ ᱚᱨᱥᱚᱝ ᱥᱮᱫ ᱵᱚᱱ ᱵᱚᱞᱚ ᱤᱫᱤᱜ ᱠᱟᱱᱟ᱾ ᱤᱧ ᱡᱩᱫᱤᱭᱳ ᱵᱟ ᱟᱭᱢᱟ ᱫᱷᱟᱣ ᱤᱧ ᱟᱯᱚᱛᱛᱤ ᱟᱠᱟᱫ ᱨᱮᱦᱚᱸ, ᱚᱱᱟ ᱟᱯᱚᱛᱛᱤ ᱤᱧᱟᱹᱜ ᱫᱷᱩᱯᱮ ᱵᱟᱝ ᱴᱤᱠᱟᱹᱣ ᱟᱠᱟᱱᱟ᱾ ᱡᱮᱢᱚᱱ ᱥᱟᱵ ᱠᱟᱜ ᱢᱮ, ᱟᱵᱚᱣᱟᱜ ᱡᱟᱦᱟᱱ ᱯᱨᱳᱜᱨᱟᱢ ᱠᱚᱨᱮ ᱦᱩᱭᱩᱜᱼᱟ, ᱡᱟᱦᱟᱸᱭ ᱢᱟᱨᱟᱝ ᱯᱮᱲᱟ ᱟᱠᱟᱫᱮᱭᱟ, ᱢᱟᱨᱟᱝ ᱯᱮᱲᱟ ᱦᱮᱡ ᱮᱱᱟ, ᱩᱱᱤ ᱵᱷᱟᱥᱚᱱᱮ ᱮᱢ ᱠᱮᱫᱟ ᱟᱨ ᱫᱚᱢᱮ ᱠᱚ ᱛᱷᱟᱭᱚ ᱠᱮᱫᱟ᱾ ᱛᱷᱟᱭᱚ ᱫᱚ ᱪᱮᱫ ᱦᱩᱭᱱᱟ? ᱟᱵᱚ ᱥᱚᱢᱟᱡᱽ ᱨᱮᱫᱚ ᱛᱷᱟᱭᱚ ᱫᱚ ᱦᱩᱭᱩᱜ ᱠᱟᱱᱟ, ᱡᱩᱫᱤ ᱥᱤᱢ ᱛᱩᱯᱩᱫ ᱮᱢ ᱪᱟᱞᱟᱣ ᱵᱟᱲᱟ ᱟᱠᱟᱱᱟ ᱡᱟᱦᱟᱸ ᱛᱤᱥ, ᱵᱟᱢ ᱪᱟᱞᱟᱣ ᱟᱠᱟᱱ ᱠᱷᱟᱡ ᱮᱢ ᱪᱟᱞᱟᱜᱼᱟ, ᱡᱩᱫᱤᱢ ᱛᱷᱟᱭᱚ ᱠᱮᱫᱟ, ᱛᱟᱦᱞᱮ ᱚᱱᱟ ᱫᱚᱠᱚ ᱢᱮᱱᱟ ᱚᱞᱚᱠᱠᱷᱚᱱ ᱡᱤᱱᱤᱥ ᱠᱟᱱᱟ᱾ ᱵᱟᱹᱦᱩ ᱧᱮᱞᱮᱢ ᱥᱮᱱ ᱟᱠᱟᱱᱟ, ᱟᱪᱪᱷᱟ, ᱢᱚᱱᱮ ᱠᱟᱜ ᱢᱮ, ᱢᱤᱫᱴᱮᱱ ᱱᱟᱣᱟ ᱠᱩᱲᱤ ᱜᱤᱫᱽᱨᱟᱹᱢ ᱧᱮᱞ ᱠᱮᱫᱮᱭᱟ, ᱫᱚᱢᱮᱢ ᱠᱩᱥᱤᱭᱮᱱᱟ, ᱟᱫᱚ ᱠᱤ ᱫᱚᱢᱮᱢ ᱛᱷᱟᱭᱚᱭᱟ? ᱛᱷᱟᱭᱚ ᱫᱚ ᱟᱵᱚ ᱥᱳᱥᱟᱭᱴᱤ ᱨᱮᱫᱚ ᱵᱟᱹᱱᱩᱜᱼᱟ᱾ ᱢᱮᱱᱠᱷᱟᱱ ᱛᱤᱦᱤᱧ ᱜᱟᱯᱟ ᱨᱮᱫᱚ ᱧᱮᱞᱚᱜ ᱠᱟᱱᱟ, ᱟᱵᱚᱣᱟᱜ ᱥᱯᱤᱪ ᱨᱮ, ᱟᱵᱚᱣᱟᱜ ᱯᱮᱲᱟ ᱠᱚᱨᱮ, ᱟᱵᱚᱣᱟᱜ ᱡᱟᱦᱟᱱ ᱤᱭᱟᱹ ᱠᱚᱨᱮ, ᱮᱸᱜᱟᱛᱮ ᱫᱮ ᱫᱚᱢᱮ ᱛᱷᱟᱭᱚᱭ ᱢᱮ᱾ ᱛᱷᱟᱭᱚ ᱫᱚ ᱠᱤ ᱥᱟᱨᱦᱟᱣ ᱠᱟᱱᱟ? ᱱᱚᱣᱟ ᱢᱤᱫᱴᱮᱱ ᱠᱚᱥᱪᱮᱱ᱾ ᱟᱵᱚ ᱫᱚ ᱠᱤᱱᱛᱩ ᱟᱵᱚ ᱥᱚᱢᱟᱡᱽ ᱨᱮ ᱛᱷᱟᱭᱚ ᱫᱚ ᱠᱷᱩᱵ ᱮᱠᱴᱟ ᱵᱷᱟᱹᱜᱤ ᱞᱚᱠᱠᱷᱚᱱ ᱫᱚ ᱵᱟᱝ ᱠᱟᱱᱟ᱾ ᱱᱚᱣᱟ ᱫᱚ ᱥᱮᱫᱟᱭ ᱠᱷᱚᱱ ᱠᱚ ᱞᱟᱹᱭ ᱟᱹᱜᱩᱭᱮᱫᱟ ᱟᱨ ᱠᱚ ᱯᱷᱚᱞᱳ ᱟᱯᱮᱫ ᱛᱟᱦᱮᱸ ᱠᱟᱱᱟ᱾ ᱢᱮᱱᱠᱷᱟᱱ ᱛᱮᱦᱮᱧ ᱵᱚᱱ ᱛᱷᱟᱭᱚᱭᱮᱫᱟ᱾ ᱥᱤᱢᱤᱞᱟᱨᱞᱤ ᱛᱮᱦᱮᱧ ᱟᱵᱚ ᱱᱚᱣᱟ ᱰᱤᱡᱮ ᱰᱟᱵᱩᱝ, ᱪᱷᱟᱯᱨᱤ ᱪᱷᱟᱯᱚᱞ ᱥᱮᱫ ᱵᱚᱱ ᱵᱚᱞᱚᱜ ᱠᱟᱱᱟ᱾ ᱱᱚᱜᱼᱚᱭ ᱡᱟᱦᱟᱸᱭ ᱠᱚ, ᱵᱤᱥᱮᱥ ᱠᱚᱨᱮ ᱛᱮᱦᱮᱧᱟᱜ ᱢᱚᱱᱮ ᱠᱟᱜ ᱢᱮ ᱡᱟᱦᱟᱸ ᱠᱚᱨᱮ ᱯᱟᱛᱟ ᱦᱩᱭᱩᱜ ᱠᱟᱱᱟ, ᱱᱮᱛᱟᱨᱤᱧ ᱧᱮᱞ ᱵᱟᱲᱟᱭᱟ, ᱥᱤᱧ ᱵᱮᱲᱟ ᱡᱩᱫᱤ ᱟᱢ ᱞᱮᱠᱷᱟ ᱜᱩᱴ ᱦᱚᱲᱮᱢ ᱧᱟᱢᱮ, ᱛᱤᱱᱟᱹᱜ ᱧᱤᱫᱟᱹ ᱤᱫᱤᱜᱼᱟ, ᱩᱱᱟᱹᱜ ᱦᱚᱲᱟᱜ ᱥᱚᱝᱠᱷᱟ ᱵᱟᱹᱲᱛᱤ ᱤᱫᱤᱜᱼᱟ᱾ ᱪᱮᱫᱟᱜ? ᱧᱤᱫᱟᱹ ᱯᱟᱛᱟ ᱵᱚᱱᱫᱚᱭ ᱞᱟᱹᱜᱤᱫ ᱛᱮ ᱥᱟᱹᱫᱷᱩ ᱨᱟᱢᱪᱟᱸᱫᱽ ᱢᱩᱨᱢᱩ ᱯᱟᱛᱟᱨ ᱯᱚᱨ ᱯᱟᱛᱟᱭ ᱚᱞ ᱟᱹᱜᱩ ᱟᱠᱟᱫᱟ᱾ ᱯᱟᱛᱟ ᱪᱷᱟᱛᱟ ᱨᱮ ᱦᱟᱺᱰᱤ ᱯᱟᱹᱣᱨᱟᱹ ᱵᱚᱱᱫᱚᱭ ᱞᱟᱹᱜᱤᱫ ᱛᱮ ᱥᱟᱠᱟᱢ ᱥᱟᱠᱟᱢᱮ ᱚᱞ ᱫᱚᱦᱚ ᱦᱚᱴᱚ ᱟᱠᱟᱫᱟ᱾ ᱢᱮᱱᱠᱷᱟᱱ ᱮᱰᱩᱠᱮᱥᱚᱱ ᱵᱟᱝ ᱦᱚᱛᱮᱡ ᱛᱮ ᱟᱵᱚ ᱱᱚᱣᱟ ᱵᱚᱱ ᱯᱷᱚᱞᱳ ᱟᱯ ᱮᱫᱟ ᱠᱤ? ᱟᱨᱦᱚᱸ ᱫᱚᱢᱮ ᱠᱚ ᱚᱞ ᱟᱠᱟᱫ ᱛᱟᱵᱚᱱᱟ, ᱤᱧ ᱫᱚ ᱩᱱᱤ ᱯᱟᱹᱦᱤᱞ ᱚᱱᱚᱞᱤᱭᱟᱹ ᱦᱚᱛᱮᱡ ᱛᱮ ᱩᱱᱤᱭᱟᱜ ᱠᱟᱛᱷᱟᱧ ᱞᱟᱹᱭ ᱠᱮᱫᱟ᱾ ᱛᱚ ᱱᱚᱝᱠᱟ ᱢᱟᱠᱚ ᱞᱟᱹᱭ ᱟᱹᱜᱩ ᱟᱠᱟᱫ ᱛᱟᱵᱚᱱᱟ᱾ ᱟᱨ ᱟᱵᱚᱣᱟᱜ ᱵᱚᱸᱜᱟ ᱵᱩᱨᱩ ᱨᱮ ᱪᱮᱫ ᱮ ᱞᱟᱹᱭᱟ? ᱵᱚᱸᱜᱟ ᱵᱩᱨᱩ ᱨᱮ ᱞᱟᱹᱭᱟ ᱡᱮ ᱢᱤᱫᱴᱟᱝ ᱥᱟᱨᱡᱚᱢ ᱥᱟᱠᱟᱢ ᱨᱮ ᱯᱷᱩᱲᱩᱜ ᱠᱟᱛᱮ ᱡᱟᱦᱟᱸ ᱴᱷᱮᱡ ᱪᱟᱨᱮᱡ ᱮᱢ ᱯᱟᱹᱴᱤᱭᱮᱫᱟ, ᱪᱟᱨᱮᱡ ᱟᱞᱚ ᱯᱟᱨᱚᱢᱚᱜ ᱢᱟ, ᱮᱸᱰᱮ ᱦᱟᱹᱵᱤᱡ ᱵᱚᱸᱜᱟ ᱥᱟᱨᱮᱡ, ᱵᱚᱸᱜᱟ ᱪᱚᱰᱚᱨᱟᱭ ᱢᱮ, ᱡᱟᱦᱟᱸ ᱥᱟᱨᱮᱡᱚᱜᱼᱟ ᱚᱱᱟ ᱧᱩ ᱠᱟᱜ ᱢᱮ᱾ ᱛᱟᱨ ᱢᱟᱱᱮ ᱩᱱᱤ ᱫᱚ ᱵᱟᱭ ᱢᱮᱱ ᱠᱟᱜ ᱢᱮ ᱵᱳᱛᱚᱞ ᱵᱳᱛᱚᱞ ᱧᱩᱭ ᱢᱮ, ᱵᱟᱭ ᱢᱮᱱ ᱠᱟᱜ ᱢᱮ ᱜᱤᱞᱟᱹᱥ ᱜᱤᱞᱟᱹᱥ ᱧᱩᱭ ᱢᱮ, ᱢᱮᱱᱠᱷᱟᱱ ᱛᱤᱦᱤᱧ ᱫᱚ ᱚᱱᱟ ᱠᱚᱵᱚᱱ ᱧᱩᱭᱫᱟ, ᱚᱱᱟ ᱠᱚᱵᱚᱱ ᱵᱮᱣᱦᱟᱨ ᱮᱫᱟ᱾ ᱟᱨ ᱟᱵᱚᱣᱟᱜ ᱯᱚᱨᱚᱵᱽ ᱯᱟᱹᱞᱤ ᱠᱚᱨᱮ ᱢᱟ ᱯᱟᱹᱣᱨᱟᱹ ᱪᱚᱰᱚᱨ ᱠᱚᱨᱮᱱᱟᱜ ᱠᱟᱛᱷᱟ ᱢᱟ ᱵᱟᱹᱱᱩᱜ ᱞᱮᱠᱟᱜᱮ᱾ ᱦᱟᱺᱰᱤ ᱜᱮ ᱡᱟ, ᱦᱟᱺᱰᱤ ᱦᱚᱸ ᱢᱟᱱᱮ ᱦᱟᱺᱰᱤ ᱫᱚ ᱵᱟᱝ, ᱡᱷᱟᱨ ᱦᱟᱺᱰᱤ ᱪᱚᱰᱚᱨᱚᱜᱼᱟ᱾ ᱢᱮᱱᱠᱷᱟᱱ ᱛᱤᱦᱤᱧ ᱜᱟᱯᱟ ᱫᱚ ᱱᱚᱝᱠᱟᱱ ᱚᱨᱥᱚᱝ ᱨᱮᱵᱚᱱ ᱯᱟᱲᱟᱜ ᱠᱟᱱᱟ, ᱡᱟᱦᱟᱸ ᱦᱚᱛᱮᱡ ᱛᱮ ᱟᱵᱚᱣᱟᱜ ᱥᱚᱢᱟᱡᱽ ᱤᱧ ᱴᱷᱮᱱ ᱫᱚ, ᱪᱮᱫ ᱞᱮᱠᱟᱧ ᱞᱟᱹᱭ ᱢᱟ, ᱢᱟᱱᱮ ᱠᱳᱴᱤ ᱴᱟᱠᱟ ᱨᱮᱱᱟᱜ ᱯᱨᱚᱥᱱᱚ ᱡᱮ ᱟᱞᱮ ᱡᱟᱹᱛᱤ ᱚᱠᱟ ᱥᱮᱫ ᱞᱮ ᱢᱚᱦᱰᱟᱜ ᱠᱟᱱᱟ ᱟᱨ ᱯᱷᱤᱭᱩᱪᱟᱨ ᱪᱮᱫ ᱢᱮᱱᱟᱜ ᱛᱟᱞᱮᱭᱟ ᱚᱞ, ᱱᱚᱣᱟ ᱫᱚ ᱤᱧ ᱫᱚ ᱵᱟᱲᱟᱭ ᱵᱟᱹᱱᱩᱜ ᱛᱤᱧᱟᱹ᱾ ᱛᱚᱵᱮ ᱩᱱᱟᱹᱜ ᱵᱷᱟᱵᱽᱱᱟ ᱨᱮᱦᱚᱸᱧ, ᱢᱟᱱᱮ ᱱᱮᱜᱮᱴᱤᱵᱷ ᱤᱧ ᱪᱤᱱᱛᱟᱹᱭ ᱨᱮᱦᱚᱸ, ᱢᱟᱱᱮ ᱢᱤᱫ ᱧᱩᱛ ᱛᱟᱦᱮᱱ ᱠᱷᱟᱱ ᱢᱟᱨᱥᱟᱞ ᱦᱚᱸᱛᱚ ᱛᱟᱦᱮᱱ ᱜᱮᱭᱟ ᱦᱟᱸᱜ᱾ ᱱᱚᱣᱟ ᱤᱧᱟᱹᱜ ᱯᱟᱹᱛᱭᱟᱹᱣ ᱦᱚᱛᱮᱡ ᱛᱮᱜᱮ ᱤᱧ ᱫᱚ ᱢᱟᱡᱷᱮ ᱢᱟᱡᱷᱮ ᱫᱚ ᱟᱨᱚᱧ ᱨᱟᱹᱥᱠᱟᱹ ᱦᱚᱸᱧ ᱵᱩᱡᱷᱟᱹᱣ ᱜᱮᱭᱟ ᱡᱮ ᱠᱤᱪᱷᱩ ᱚᱝᱥᱚ ᱫᱚ ᱱᱤᱛ ᱦᱚᱸ ᱢᱮᱱᱟᱜ ᱞᱮᱜᱮᱭᱟ ᱡᱮ ᱱᱚᱣᱟ ᱠᱚ ᱵᱟᱞᱮ ᱟᱯᱱᱟᱨ ᱟᱠᱟᱫᱟ, ᱟᱨ ᱩᱱᱠᱩ ᱠᱤᱪᱷᱩ ᱦᱚᱲ ᱠᱚ ᱟᱯᱱᱟᱨ ᱟᱠᱟᱫ ᱛᱮᱜᱮ ᱞᱮ ᱪᱟᱵᱟᱭᱮᱱᱟ, ᱱᱚᱝᱠᱟ ᱵᱷᱟᱵᱽᱱᱟ ᱨᱮᱱᱟᱜ ᱦᱚᱸ ᱪᱮᱫ ᱦᱚᱸ ᱵᱟᱝ ᱠᱟᱱᱟ᱾ ᱮᱠᱟᱞ ᱪᱚᱱᱰᱤᱪᱚᱨᱚᱱ ᱜᱚᱢᱠᱮ, ᱮᱱᱠᱷᱟᱱ ᱟᱵᱚᱨᱮᱱ ᱡᱟᱦᱟᱸ ᱜᱚᱱᱚᱴᱷᱚᱱ ᱠᱚ ᱢᱮᱱᱟᱜ ᱟᱠᱟᱫ ᱠᱚᱣᱟ, ᱟᱹᱰᱤ ᱧᱩᱛᱩᱢᱟᱱ ᱧᱩᱛᱩᱢᱟᱱ ᱜᱚᱱᱚᱴᱷᱚᱱ ᱠᱚ ᱢᱮᱱᱟᱜ ᱟᱠᱟᱫ ᱠᱚᱣᱟ, ᱚᱱᱟ ᱢᱩᱫᱽᱨᱮ ᱢᱤᱫᱴᱟᱝ ᱢᱮᱱᱟᱜ ᱟᱠᱟᱫᱮᱭᱟ ᱡᱟᱦᱟᱸ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ᱾ ᱱᱩᱭ ᱦᱚᱸ ᱡᱟᱦᱟᱸ ᱞᱮᱠᱟ ᱩᱭᱦᱟᱹᱨ ᱛᱟᱭ ᱡᱮ ᱥᱟᱱᱛᱟᱲ ᱥᱟᱶᱛᱟ ᱵᱟᱧᱪᱟᱣ ᱫᱚᱦᱚ ᱞᱟᱹᱜᱤᱫ, ᱠᱟᱞᱪᱟᱨ ᱵᱟᱧᱪᱟᱣ ᱫᱚᱦᱚ ᱞᱟᱹᱜᱤᱫ, ᱮᱱᱠᱷᱟᱱ ᱱᱚᱣᱟ ᱠᱚ ᱤᱫᱤ ᱠᱟᱛᱮ ᱱᱩᱠᱩ ᱥᱚᱝᱜᱚᱴᱷᱚᱱ ᱠᱚᱣᱟᱜ ᱥᱴᱮᱯ ᱵᱟᱭ ᱧᱮᱞᱚᱜ ᱠᱟᱱᱟ, ᱪᱮᱫ ᱮᱢ ᱩᱭᱦᱟᱹᱨᱟ ᱟᱢ? ᱡᱟᱦᱟᱸ ᱛᱤᱱᱟᱹᱜ ᱜᱚᱱᱚᱴᱷᱚᱱ ᱢᱮᱱᱟᱜ ᱟᱠᱟᱫ ᱛᱟᱵᱚᱱᱟ, ᱥᱟᱱᱟᱢ ᱠᱚᱜᱮ ᱤᱧ ᱫᱚ ᱜᱩᱱ ᱢᱟᱱᱟᱣ ᱡᱚᱦᱟᱨ ᱮᱢ ᱠᱟᱛᱮ ᱜᱮ ᱤᱧ ᱢᱤᱫ ᱵᱟᱨ ᱠᱟᱛᱷᱟᱧ ᱞᱟᱹᱭᱟ᱾ ᱱᱚᱣᱟ ᱠᱚᱨᱢᱚᱥᱩᱪᱤ ᱨᱮᱱᱟᱜ ᱟᱵᱚᱣᱟᱜ, ᱤᱧᱟᱹᱜ ᱢᱮᱫᱦᱟ ᱨᱮᱫᱚ ᱠᱤᱪᱷᱩ ᱚᱵᱷᱟᱵᱽ ᱢᱮᱱᱟᱜ ᱟᱠᱟᱫ ᱛᱟᱵᱚᱱᱟ, ᱥᱮ ᱫᱩᱨᱚᱫᱚᱨᱥᱤᱛᱟ ᱨᱮᱱᱟᱜ ᱟᱵᱚᱣᱟᱜ ᱠᱤᱪᱷᱩ ᱚᱵᱷᱟᱵᱽ ᱢᱮᱱᱟᱜ ᱟᱠᱟᱫᱟ᱾ ᱚᱵᱷᱟᱵᱽ ᱫᱚ ᱱᱚᱜᱼᱚ ᱱᱚᱝᱠᱟ, ᱡᱮᱢᱚᱱ ᱛᱤᱦᱤᱧ ᱢᱤᱫᱴᱟᱝ ᱵᱤᱥᱚᱭ ᱛᱮ ᱢᱤᱫᱴᱟᱝ ᱠᱚᱲᱟᱭ ᱞᱟᱹᱭᱟᱹᱧ ᱠᱟᱱ ᱛᱟᱦᱮᱸᱫ, ᱢᱤᱫᱴᱟᱝ ᱵᱤᱥᱚᱭ ᱢᱟᱱᱮ ᱥᱟᱹᱨᱤ ᱫᱷᱚᱨᱚᱢ ᱵᱮᱯᱟᱨ ᱛᱮᱜᱮ ᱞᱟᱹᱭᱟᱹᱧ ᱠᱟᱱ ᱛᱟᱦᱮᱸᱱᱟ᱾ ᱟᱠᱟᱫᱟ, ᱚᱞ ᱤᱱᱰᱤᱭᱟ ᱥᱟᱹᱨᱤ ᱠᱚᱢᱤᱴᱤ ᱟᱵᱚ ᱥᱟᱱᱛᱟᱲ ᱠᱚ ᱞᱟᱹᱜᱤᱫ ᱵᱚᱱ ᱵᱮᱱᱟᱣ ᱟᱠᱟᱫᱟ᱾ ᱱᱟᱯᱟᱭ ᱡᱤᱱᱤᱥ᱾ ᱠᱚᱨᱢᱚᱥᱩᱪᱤ ᱪᱮᱫ? ᱜᱟᱯᱟ ᱢᱮᱭᱟᱝ 16 ᱛᱟᱹᱨᱤᱠᱷ ᱠᱷᱚᱱ ᱡᱚᱱᱚᱜᱚᱱᱚᱱᱟ ᱮᱦᱚᱵᱚᱜᱼᱟ᱾ ᱢᱮᱱᱠᱷᱟᱱ ᱡᱚᱱᱚᱜᱚᱱᱚᱱᱟ ᱞᱟᱦᱟ ᱡᱚᱱᱚᱜᱚᱱ ᱴᱷᱮᱱ ᱟᱵᱚ ᱪᱮᱫ ᱢᱮᱥᱮᱡᱽ ᱵᱚᱱ ᱵᱷᱮᱡᱟ ᱟᱠᱟᱫᱟ? ᱵᱟᱲᱟᱭᱟᱠᱚ, ᱚᱞ ᱟᱠᱚ, ᱢᱮᱱᱠᱷᱟᱱ ᱟᱵᱚᱣᱟᱜ ᱡᱟᱦᱟᱸ ᱫᱟᱭᱤᱛᱛᱚ, ᱟᱵᱚ ᱠᱤ ᱱᱚᱣᱟ ᱵᱚᱱ ᱯᱟᱞᱚᱱ ᱫᱟᱲᱮ ᱠᱟᱣᱫᱟ? ᱚᱱᱟ ᱠᱳᱴᱤ ᱴᱟᱠᱟ ᱨᱮᱱᱟᱜ ᱯᱨᱚᱥᱱᱚ ᱠᱮᱫᱟᱭ᱾ ᱫᱚᱥᱟᱨ ᱢᱤᱫᱴᱟᱝ ᱯᱨᱚᱥᱱᱚ ᱠᱮᱫᱟᱭ ᱡᱮ ᱤᱱ ᱯᱷᱤᱭᱩᱪᱟᱨ ᱯᱞᱮᱱᱤᱝ ᱪᱮᱫ? ᱜᱟᱶᱛᱟ ᱥᱮ ᱥᱚᱝᱜᱚᱴᱷᱚᱱ ᱢᱟ ᱫᱚᱢᱮ ᱞᱟᱹᱴᱩ ᱦᱟᱛᱟᱣ ᱠᱟᱛᱮ ᱚᱱᱟ ᱨᱮᱱᱟᱜ ᱨᱩᱯ ᱮᱢᱟᱜ ᱫᱚ ᱠᱚᱴᱷᱤᱱ ᱧᱚᱜ ᱜᱮᱭᱟ᱾ ᱟᱫᱚ ᱠᱚᱴᱷᱤᱱ ᱜᱮ ᱨᱮᱦᱚᱸ ᱢᱟᱹᱡᱷᱤ ᱯᱟᱨᱜᱟᱱᱟ ᱢᱚᱦᱚᱞ ᱛᱤᱦᱤᱧ ᱡᱟᱦᱟᱸ ᱠᱚ ᱠᱟᱹᱢᱤᱭᱮᱫ ᱛᱟᱵᱚᱱᱟ, ᱥᱟᱨᱦᱟᱣ᱾ ᱪᱮᱫᱟᱜ ᱱᱚᱜᱼᱚᱭ ᱡᱮ ᱯᱨᱚᱛᱤᱵᱟᱫ ᱡᱟᱦᱟᱸ ᱠᱚᱨᱮ ᱦᱩᱭᱩᱜ ᱠᱟᱱᱟ, ᱱᱚᱣᱟ ᱫᱚ ᱩᱱᱠᱩ ᱠᱚ ᱠᱚᱨᱟᱣ ᱮᱫᱟ, ᱱᱚᱣᱟ ᱫᱚ ᱤᱧ ᱯᱟᱦᱴᱟ ᱠᱷᱚᱱ ᱫᱚ ᱱᱚᱣᱟ ᱫᱚ ᱢᱤᱫᱴᱮᱱ ᱠᱩᱥᱤ ᱨᱮᱱᱟᱜ ᱠᱟᱛᱷᱟ᱾ ᱟᱞᱮ ᱱᱚᱣᱟ ᱵᱟᱞᱮ ᱮᱠᱥᱮᱯᱴ ᱮᱫᱟ, ᱜᱚᱵᱷᱢᱮᱱᱴ ᱮ ᱪᱟᱯᱟᱣ ᱢᱟ, ᱚᱱᱟ ᱫᱚ ᱮᱱᱟᱫᱟᱨ ᱢᱮᱴᱟᱨ, ᱠᱤᱱᱛᱩ ᱟᱞᱮ ᱥᱟᱱᱛᱟᱞ ᱵᱟᱞᱮ ᱮᱠᱥᱮᱯᱴ ᱮᱫᱟ᱾ ᱱᱚᱣᱟ ᱯᱨᱚᱛᱤᱵᱟᱫ ᱨᱮᱱᱟᱜ ᱢᱤᱫᱴᱮᱱ ᱡᱟᱭᱜᱟ, ᱱᱚᱣᱟ ᱫᱚ ᱚᱱᱛᱚᱛᱚ ᱩᱱᱠᱩ ᱠᱚ ᱠᱚᱨᱟᱣ ᱟᱠᱟᱫ, ᱠᱚ ᱵᱮᱱᱟᱣ ᱟᱠᱟᱫ ᱛᱟᱵᱚᱱᱟ ᱟᱵᱚᱣᱟᱜ ᱡᱚᱛᱚ ᱦᱚᱲᱟᱜ ᱞᱟᱹᱜᱤᱫ ᱛᱮᱜᱮ᱾ ᱢᱮᱱᱠᱷᱟᱱ ᱯᱨᱚᱛᱤᱵᱟᱫ ᱫᱚ ᱦᱩᱭᱩᱜ ᱠᱟᱱᱟ᱾ ᱱᱚᱜᱼᱚᱭ ᱡᱮ ᱨᱚᱲ ᱨᱩᱣᱟᱹᱲ ᱨᱮᱱᱟᱜ ᱢᱤᱫᱴᱟᱝ ᱥᱴᱮᱡᱽ, ᱱᱚᱣᱟ ᱥᱴᱮᱡᱽ ᱫᱚ ᱱᱩᱠᱩ ᱠᱚ ᱵᱮᱱᱟᱣ ᱟᱠᱟᱫᱟ᱾ ᱛᱚᱵᱮ ᱟᱨᱦᱚᱸ ᱡᱮᱦᱮᱛᱩ ᱢᱟᱹᱡᱷᱤ ᱯᱟᱨᱜᱟᱱᱟ ᱢᱚᱦᱚᱞ ᱫᱚ ᱟᱹᱰᱤ ᱢᱟᱨᱟᱝ ᱥᱚᱝᱜᱚᱴᱷᱚᱱ ᱠᱟᱱᱟ, ᱟᱹᱰᱤ ᱢᱟᱱᱮ ᱵᱚᱴᱚᱢ, ᱢᱟᱱᱮ ᱵᱟᱠᱚ ᱢᱮᱱᱟ ᱡᱚᱱᱢᱚ ᱠᱷᱚᱱ ᱜᱩᱡᱩᱜ ᱦᱟᱹᱵᱤᱡ ᱨᱮᱱᱟᱜ ᱡᱟᱦᱟᱸ ᱱᱚᱣᱟ ᱧᱩᱛᱩᱢ ᱢᱟᱹᱡᱷᱤ ᱯᱟᱨᱜᱟᱱᱟ, ᱱᱚᱣᱟ ᱫᱚ ᱟᱨᱦᱚᱸ ᱪᱟᱬ ᱪᱟᱬ ᱥᱮ ᱟᱨᱦᱚᱸ ᱞᱟᱹᱴᱩ ᱥᱮ ᱟᱨᱦᱚᱸ ᱰᱤᱯ ᱠᱟᱹᱢᱤ ᱨᱮᱱᱟᱜ ᱞᱟᱹᱠᱛᱤ ᱢᱮᱱᱟᱜᱼᱟ, ᱟᱥ ᱢᱮᱱᱟᱜᱼᱟ ᱟᱨ ᱪᱮᱫ᱾ ᱡᱟᱦᱟᱸ ᱠᱟᱹᱢᱤ ᱠᱟᱱᱟ ᱡᱚᱛᱷᱮᱥᱴᱚ, ᱛᱚᱵᱮ ᱟᱨᱦᱚᱸ ᱟᱥᱟ ᱫᱚ ᱛᱟᱦᱮᱱ ᱠᱟᱱᱟ ᱰᱷᱮᱨ ᱧᱚᱜ ᱜᱮ᱾ ᱪᱚᱞᱚ, ᱟᱭᱢᱟ ᱥᱟᱨᱦᱟᱣ᱾ ᱛᱮᱦᱮᱧ ᱟᱵᱚ ᱥᱟᱶᱛᱮ ᱡᱚᱯᱲᱟᱣ ᱞᱮᱱ ᱛᱟᱦᱮᱸᱫ ᱢᱟᱹᱡᱷᱤ ᱵᱟᱵᱟ, ᱚᱱᱟ ᱥᱟᱶᱛᱮ ᱚᱱᱚᱞᱤᱭᱟᱹ ᱜᱚᱝᱠᱮ ᱪᱚᱱᱰᱤᱪᱚᱨᱚᱱ ᱜᱚᱝᱠᱮ ᱡᱚᱯᱲᱟᱣ ᱞᱮᱱ ᱛᱟᱦᱮᱸᱫ᱾ ᱠᱟᱛᱷᱟᱭᱮᱱᱟ ᱵᱚᱱ ᱱᱤᱛ ᱟᱵᱚᱱᱟᱜ ᱥᱟᱱᱛᱟᱲ ᱥᱚᱢᱟᱡᱽ ᱨᱮ ᱡᱟᱦᱟᱸ ᱞᱮᱠᱟ ᱪᱷᱟᱯᱨᱤ ᱥᱮ ᱰᱤᱡᱮ ᱪᱷᱟᱯᱚᱞ ᱯᱨᱳᱜᱨᱟᱢ ᱵᱚᱞᱚᱱ ᱠᱟᱱᱟ, ᱚᱱᱟ ᱡᱩᱫᱤ ᱵᱚᱞᱚ ᱤᱫᱤᱜ ᱠᱟᱱᱟ, ᱟᱨᱦᱚᱸ ᱡᱩᱫᱤ ᱡᱟᱹᱥᱛᱤ ᱤᱫᱤᱜᱼᱟ, ᱚᱠᱟ ᱞᱮᱠᱟᱱᱟᱜ ᱰᱟᱦᱟᱨ ᱨᱮ ᱟᱵᱚᱱᱟᱜ ᱥᱟᱱᱛᱟᱲ ᱥᱚᱢᱟᱡᱽ ᱪᱟᱞᱟᱜ ᱠᱟᱱᱟ, ᱩᱭᱦᱟᱹᱨ ᱫᱟᱲᱮᱭᱟᱜ ᱠᱟᱱᱟ ᱵᱚᱱ᱾ ᱮᱱᱠᱷᱟᱱ ᱦᱟᱯᱮᱱ ᱫᱤᱱ ᱨᱮ ᱟᱵᱚᱱᱟᱜ ᱡᱟᱦᱟᱸ ᱚᱥᱛᱤᱛᱛᱚ ᱥᱟᱱᱟᱢᱟᱜ ᱢᱮᱴᱟᱣ ᱪᱟᱵᱟᱜ ᱞᱮᱠᱟ ᱜᱮ ᱟᱹᱭᱠᱟᱹᱜ ᱠᱟᱱᱟ᱾ ᱫᱤᱥᱚᱢ ᱦᱚᱲ ᱠᱚ, ᱟᱯᱮ ᱠᱚᱣᱟᱜ ᱪᱮᱫ ᱩᱭᱦᱟᱹᱨ ᱫᱷᱟᱨᱟ, ᱱᱤᱦᱟᱹᱛᱤ ᱠᱚᱢᱮᱱᱴ ᱛᱟᱞᱟᱛᱮ ᱥᱚᱫᱚᱨ ᱛᱟᱵᱚᱱ ᱯᱮ᱾ ᱟᱨᱦᱚᱸ ᱢᱤᱫᱴᱟᱝ ᱱᱟᱣᱟ ᱥᱟᱛᱟᱢ ᱟᱛᱮᱫ ᱵᱚᱱ ᱠᱟᱛᱷᱟᱜᱼᱟ ᱱᱟᱣᱟ ᱥᱟᱛᱟᱢ ᱨᱮ᱾ ᱢᱟ ᱮᱱᱠᱷᱟᱱ ᱜᱚᱢᱠᱮ, ᱢᱩᱪᱟᱹᱫ ᱨᱮ ᱡᱚᱦᱟᱨ᱾ ᱫᱤᱥᱚᱢ ᱦᱚᱲ ᱠᱚ, ᱟᱯᱮ ᱠᱚᱣᱟᱜ ᱠᱚᱢᱮᱱᱴ ᱱᱤᱦᱟᱹᱛᱤ ᱥᱚᱫᱚᱨ ᱛᱟᱵᱚᱱ ᱯᱮ᱾ ᱡᱚᱦᱟᱨ, ᱜᱚᱸᱥᱟᱭ ᱢᱟᱨᱟᱝ ᱵᱩᱨᱩ᱾